ᱤᱧ ᱫᱚ ᱠᱳᱠᱲᱟᱡᱷᱟᱲ ᱡᱤᱞᱟᱹ ᱨᱮᱭᱟᱜ ᱜᱚᱥᱟᱭᱜᱟᱸᱣ ᱢᱚᱦᱚᱠᱩᱢᱟ ᱯᱚᱨᱤᱥᱚᱫ ᱨᱮᱭᱟᱜ 2 ᱱᱚᱝ ᱯᱷᱟᱭᱞᱟᱜᱩᱲᱤ ᱟᱛᱳ ᱨᱮᱱ ᱠᱟᱹᱱᱟᱹᱧ, ᱵᱮᱛᱥᱮᱵᱟ ᱢᱟᱨᱰᱤ᱾ ᱤᱧ ᱨᱮᱱ ᱵᱟᱵᱟ ᱥᱩᱯᱷᱚᱞ ᱢᱟᱨᱰᱤ ᱜᱚᱡ ᱮᱱᱟᱭ, ᱵᱟᱹᱱᱩᱭᱟ᱾ ᱟᱨ ᱤᱧ ᱦᱟᱲᱟᱢ ᱵᱟᱭ ᱛᱟᱦᱮᱸ ᱠᱟᱱᱟ ᱨᱤᱡᱟᱹ ᱢᱟᱨᱰᱤ, ᱵᱩᱰᱤ ᱜᱚᱭ ᱛᱟᱦᱮᱸ ᱠᱟᱱᱟ ᱯᱩᱱᱤᱞᱟ ᱢᱩᱨᱢᱩ᱾ ᱛᱚᱵᱮ ᱱᱤᱛᱚᱜ ᱟᱞᱮᱭᱟᱜ ᱱᱚᱣᱟ ᱦᱟᱥᱟ ᱨᱮᱭᱟᱜ ᱟᱹᱰᱤ ᱵᱟᱹᱲᱤᱡ ᱜᱚᱱᱰᱚᱜᱳᱞ ᱡᱟᱱᱟᱢ ᱟᱠᱟᱱᱟ᱾ ᱱᱚᱣᱟ ᱴᱷᱟᱹᱭ ᱨᱮ ᱨᱤᱡᱷᱟᱹᱣ ᱧᱩᱛᱩᱢᱟᱱ ᱢᱤᱫ ᱮᱴᱟᱜ ᱦᱚᱲ ᱢᱮᱱᱟᱜ ᱠᱚᱣᱟ᱾ ᱛᱚ ᱩᱱᱠᱩ ᱫᱚ ᱱᱚᱝᱠᱟ ᱜᱮ ᱵᱟᱹᱲᱤᱡ ᱠᱚ ᱠᱟᱹᱢᱤ ᱠᱮᱫᱟ ᱟᱞᱮᱭᱟᱜ ᱡᱤᱭᱚᱱ ᱨᱮ, ᱡᱮ ᱩᱱᱤ ᱨᱤᱡᱷᱟᱹᱣ ᱨᱮᱱ ᱟᱯᱟᱛ ᱫᱚ ᱨᱟᱢ ᱢᱟᱨᱰᱤ ᱠᱟᱱᱟᱭ᱾ ᱟᱨ ᱩᱱᱤ ᱨᱮᱱ ᱟᱭᱳ ᱦᱚᱲ ᱫᱚ, ᱨᱟᱢ ᱢᱟᱨᱰᱤ ᱨᱮᱱ ᱦᱚᱯᱚᱱ ᱨᱤᱡᱷᱟᱹᱣ ᱢᱟᱨᱰᱤ, ᱩᱱᱤ ᱨᱮᱱ ᱟᱭᱳ ᱦᱚᱲᱮ ᱦᱩᱭᱱᱟ ᱡᱟᱣᱱᱟ ᱴᱩᱰᱩ᱾ ᱛᱚᱵᱮ ᱱᱩᱠᱩ ᱦᱚᱲ ᱢᱤᱫ ᱧᱩᱛᱩᱢ ᱦᱩᱭᱮᱱ ᱠᱷᱟᱹᱛᱤᱨ ᱛᱮ ᱟᱞᱮᱭᱟᱜ ᱦᱟᱥᱟ ᱨᱮᱠᱚ ᱵᱚᱞᱚ ᱟᱠᱟᱱᱟ ᱡᱚᱢᱟᱵᱚᱱᱫᱤ ᱨᱮ᱾ ᱟᱨ ᱚᱱᱟ ᱦᱚᱸ ᱱᱚᱝᱠᱟ ᱯᱚᱞᱤᱴᱤᱠᱥ ᱠᱟᱛᱮ ᱠᱚ ᱵᱚᱞᱚᱭᱮᱱᱟ ᱡᱮ ᱥᱚᱨᱠᱟᱨ ᱢᱟᱹᱡᱷᱤ, ᱟᱞᱮ 2 ᱱᱚᱝ ᱯᱷᱟᱭᱞᱟᱜᱩᱲᱤ ᱨᱮᱱ ᱚᱠᱚᱭ ᱟᱞᱯᱷᱨᱮᱰ ᱢᱩᱨᱢᱩ, ᱱᱩᱭ ᱦᱚᱛᱮ ᱛᱮ ᱠᱷᱩᱫ ᱟᱡ ᱛᱮ ᱪᱟᱞᱟᱣ ᱠᱟᱛᱮ ᱩᱱᱠᱩ ᱡᱚᱢᱟᱵᱚᱱᱫᱤ ᱨᱮ ᱥᱟᱨᱴᱤᱯᱷᱟᱭ ᱮᱢᱟᱜ ᱠᱚᱣᱟ ᱥᱳᱭ ᱠᱟᱛᱮ᱾ ᱤᱧ ᱪᱮᱠ ᱠᱮᱫᱟ ᱡᱮ ᱩᱱᱤ ᱫᱚ ᱱᱚᱝᱠᱟᱭ ᱠᱟᱹᱢᱤ ᱠᱟᱜᱼᱟ᱾ ᱟᱨ ᱚᱱᱟ ᱞᱟᱦᱟᱨᱮ ᱤᱧ ᱫᱚ ᱥᱟᱨᱴᱤᱯᱷᱟᱭ ᱤᱧ ᱠᱚᱭ ᱵᱟᱲᱟ ᱠᱮᱫᱮᱭᱟ, ᱢᱮᱱᱠᱷᱟᱱ ᱱᱚᱣᱟ ᱜᱤᱧ ᱢᱮᱛᱟᱣ ᱫᱮᱭᱟ, ᱱᱤᱛᱚᱜ ᱤᱧ ᱨᱮᱱ ᱵᱚᱭᱦᱟ ᱵᱟᱨᱭᱟ ᱠᱤᱱ ᱛᱟᱦᱮᱸ ᱠᱟᱱᱟ, ᱩᱱᱠᱤᱱ ᱠᱤᱱ ᱜᱚᱡ ᱮᱱᱟ, ᱱᱤᱛᱚᱜ ᱵᱟᱨ ᱵᱚᱭᱦᱟ ᱞᱤᱧ ᱥᱟᱨᱮᱡ ᱠᱟᱱᱟ, ᱞᱚᱞᱤᱛ ᱢᱟᱨᱰᱤ ᱟᱨ ᱤᱧ ᱵᱮᱛᱥᱮᱵᱟ ᱢᱟᱨᱰᱤ᱾ ᱫᱮᱱ ᱛᱚᱵᱮ ᱮᱸᱰᱮᱠᱷᱟᱱ ᱟᱢ ᱫᱚ ᱥᱚᱨᱠᱟᱨ ᱢᱟᱹᱡᱷᱤ ᱠᱟᱱᱟᱢ, ᱱᱚᱣᱟ ᱩᱛᱛᱚᱨᱟᱫᱷᱤᱠᱟᱨᱤ ᱦᱤᱥᱟᱹᱵ ᱛᱮ ᱥᱟᱨᱴᱤᱯᱷᱟᱭ ᱤᱢᱟᱹᱧ ᱢᱮ᱾ ᱡᱮᱢᱚᱱ ᱟᱹᱞᱤᱧ ᱵᱟᱨ ᱵᱚᱭᱦᱟ ᱫᱚ ᱥᱩᱯᱷᱚᱞ ᱢᱟᱨᱰᱤ ᱨᱮᱱ ᱠᱟᱱᱟᱞᱤᱧ, ᱵᱟᱵᱟ ᱫᱚᱭ ᱢᱤᱫᱴᱮᱡ ᱜᱮᱛᱟᱞᱤᱧᱟ, ᱤᱧ ᱫᱚ ᱞᱟᱦᱟ ᱜᱚᱜᱚ ᱨᱮᱱ ᱠᱟᱹᱱᱟᱹᱧ᱾ ᱚᱱᱟᱛᱮ ᱱᱤᱛᱚᱜ ᱤᱧ ᱨᱮᱱ ᱵᱚᱭᱦᱟ ᱟᱹᱞᱩ ᱵᱟᱹᱥᱩᱣᱟᱹ ᱜᱮᱭᱟᱭ, ᱩᱱᱤᱭᱟᱜ ᱫᱟᱭᱤᱛᱛᱚ ᱤᱧᱤᱧ ᱦᱟᱛᱟᱣ ᱮᱫᱟ, ᱤᱧᱤᱧ ᱧᱮᱞᱮᱭᱟ, ᱤᱧᱤᱧ ᱵᱷᱚᱨᱚᱱ ᱯᱳᱥᱚᱱᱮᱭᱟ, ᱩᱱᱤ ᱤᱧᱤᱧ ᱛᱚᱫᱚᱱᱛᱚᱭᱮᱭᱟ᱾ ᱢᱮᱱᱠᱷᱟᱱ ᱩᱱᱤ ᱟᱞᱯᱷᱨᱮᱰ ᱢᱩᱨᱢᱩ ᱪᱮᱫ ᱮ ᱢᱮᱱ ᱠᱮᱫᱟ? "ᱵᱟᱝ, ᱵᱟᱹᱵᱩ ᱨᱟᱢ ᱴᱩᱰᱩᱭ ᱨᱟᱸᱜᱟᱜ ᱠᱟᱱᱟ, ᱚᱦᱚᱧ ᱮᱢ ᱞᱮᱢᱟ᱾" ᱟᱫᱚᱧ ᱢᱮᱱ ᱠᱮᱫᱟ, "ᱪᱮᱫᱟᱜ ᱚᱱᱠᱟ ᱫᱚ ᱦᱩᱭ ᱫᱟᱲᱮᱭᱟᱜᱼᱟ? ᱤᱢᱟᱹᱧ ᱛᱮᱜᱮ ᱦᱩᱭᱩᱜ ᱛᱟᱢᱟ᱾ ᱮᱱᱛᱮ ᱩᱱᱤ ᱵᱟᱵᱟ ᱨᱮᱱ ᱦᱚᱯᱚᱱ ᱵᱟᱨᱭᱟ ᱜᱮᱭᱟᱞᱤᱧ, ᱮᱴᱟᱜ ᱚᱠᱚᱭ ᱦᱚᱸ ᱵᱟᱹᱱᱩᱜ ᱠᱚᱣᱟ ᱟᱹᱞᱤᱧ ᱪᱷᱟᱰᱟ᱾ ᱚᱱᱟ ᱦᱟᱥᱟ ᱨᱮ ᱚᱠᱚᱭ ᱦᱚᱸ ᱵᱟᱠᱚ ᱵᱚᱞᱚ ᱫᱟᱲᱮᱭᱟᱜᱼᱟ᱾" ᱛᱚ ᱩᱱᱤ ᱪᱮᱫ ᱮ ᱪᱤᱠᱟᱹ ᱠᱮᱫᱟ? ᱵᱟᱨ ᱯᱮ ᱫᱤᱱ ᱛᱟᱭᱚᱢ ᱠᱷᱟᱡ ᱜᱮ ᱦᱟᱹᱱᱤᱴᱟᱜ ᱨᱤᱡᱷᱟᱹᱣ ᱢᱟᱨᱰᱤ ᱚᱲᱟᱜ ᱦᱚᱲ ᱡᱟᱣᱱᱟ ᱴᱩᱰᱩ, ᱩᱱᱠᱩ ᱨᱮᱱ ᱦᱚᱯᱚᱱ, ᱱᱚᱣᱟ ᱪᱩᱱᱠᱩ ᱢᱟᱨᱰᱤ ᱨᱮᱱ ᱦᱚᱯᱚᱱ ᱨᱤᱡᱷᱟᱹᱣ ᱢᱟᱨᱰᱤ, ᱩᱱᱤ ᱨᱮᱱ ᱦᱚᱯᱚᱱ ᱥᱩᱯᱷᱚᱞ ᱢᱟᱨᱰᱤ, ᱱᱚᱣᱟ ᱦᱟᱥᱟ ᱨᱮ ᱩᱱᱠᱩᱭ ᱟᱫᱮᱨ ᱠᱮᱫ ᱠᱚᱣᱟ᱾ ᱟᱫᱚ ᱚᱱᱟᱛᱮ ᱤᱧ ᱫᱚ ᱟᱹᱰᱤ ᱫᱩᱠᱤᱧ ᱟᱹᱭᱠᱟᱹᱣᱮᱫ ᱠᱟᱱᱟ᱾ ᱱᱚᱝᱠᱟᱱ ᱵᱟᱹᱲᱤᱡ ᱥᱚᱨᱠᱟᱨ ᱢᱟᱹᱡᱷᱤ ᱠᱟᱹᱢᱤ ᱫᱚ ᱤᱧ ᱵᱟᱹᱧ ᱟᱥᱚᱜ ᱠᱟᱱ ᱛᱟᱦᱮᱸ ᱠᱟᱱᱟ᱾ ᱚᱱᱟ ᱤᱭᱟᱹᱛᱮ ᱤᱧ ᱠᱷᱚᱡᱽ ᱠᱟᱱᱟ, ᱱᱤᱛᱚᱜ ᱩᱛᱛᱚᱨ ᱚᱧᱪᱚᱞ ᱠᱷᱚᱱ ᱚᱠᱚᱭ ᱟᱹᱫᱤᱵᱟᱹᱥᱤ ᱮᱥᱳᱥᱤᱭᱮᱥᱚᱱ ᱢᱮᱱᱟᱜ ᱠᱚ, ᱠᱚᱢᱤᱴᱤ, ᱤᱧ ᱩᱱᱠᱩ ᱴᱷᱮᱱ ᱱᱚᱣᱟ ᱵᱤᱪᱟᱹᱨᱤᱧ ᱰᱷᱟᱞᱟᱣ ᱠᱮᱫᱟ, ᱡᱮᱢᱚᱱ ᱱᱩᱠᱩ ᱫᱚ ᱤᱧ ᱠᱮᱴᱮᱡ ᱠᱟᱛᱮ ᱠᱚ ᱜᱚᱲᱚ ᱟᱹᱧᱟᱹ᱾ ᱱᱚᱣᱟ ᱵᱷᱩᱞ ᱵᱤᱪᱟᱹᱨ ᱟᱹᱛᱩ ᱰᱤᱦᱟᱹᱛ ᱨᱮ ᱦᱩᱭᱩᱜ ᱠᱟᱱ, ᱤᱧ ᱵᱟᱹᱧ ᱠᱩᱥᱤᱜ ᱠᱟᱱᱟ, ᱵᱟᱹᱧ ᱨᱟᱹᱡᱤᱜ ᱠᱟᱱᱟ᱾ ᱟᱹᱰᱤ ᱩᱛᱟᱹᱨ ᱨᱮᱸᱜᱮᱡ ᱱᱟᱪᱟᱨ ᱦᱚᱲ ᱠᱚ ᱡᱩᱢᱤ ᱡᱟᱭᱜᱟ ᱠᱚ ᱞᱩᱴᱯᱟᱴ ᱦᱚᱪᱚᱜ ᱠᱟᱱᱟ᱾ ᱥᱚᱨᱠᱟᱨ ᱢᱟᱹᱡᱷᱤ ᱠᱚ ᱡᱩᱫᱤ ᱱᱚᱝᱠᱟ ᱮᱲᱮ ᱠᱚ ᱠᱟᱹᱢᱤ ᱠᱷᱟᱱ, ᱮᱸᱰᱮᱠᱷᱟᱱ ᱟᱹᱛᱩ ᱰᱤᱦᱟᱹᱛ ᱨᱮ ᱢᱮᱱᱟᱜ ᱠᱚ ᱱᱟᱪᱟᱨ ᱦᱚᱲ ᱫᱚ ᱪᱤᱠᱟᱹ ᱛᱮᱠᱚ ᱵᱟᱧᱪᱟᱜᱼᱟ? ᱮᱴᱟᱜ ᱦᱚᱲᱟᱜ ᱫᱚᱠᱷᱚᱞ ᱨᱮ ᱡᱩᱫᱤ ᱮᱴᱟᱜ ᱦᱚᱲ ᱠᱚ ᱱᱟᱢᱡᱟᱹᱨᱤ ᱠᱚ ᱠᱷᱟᱡ᱾ ᱟᱨ ᱤᱱᱟᱹ ᱥᱟᱶᱛᱮ ᱱᱩᱱᱟᱹᱜ ᱵᱟᱹᱲᱤᱡ ᱦᱩᱭ ᱠᱟᱱᱟ ᱡᱮ ᱚᱠᱟᱴᱟᱜ ᱫᱚ ᱱᱩᱭ ᱤᱧ ᱦᱟᱲᱟᱢᱵᱟ ᱨᱤᱡᱷᱟᱹᱣ ᱢᱟᱨᱰᱤ, ᱩᱱᱤ ᱨᱮᱱ ᱚᱲᱟᱜ ᱦᱚᱲ ᱯᱩᱱᱤᱞᱟ ᱢᱩᱨᱢᱩ, ᱨᱤᱡᱷᱟᱹᱣ ᱢᱟᱨᱰᱤ ᱨᱮᱱ ᱟᱯᱟᱛ ᱪᱩᱱᱠᱩ ᱢᱟᱨᱰᱤ, ᱥᱮ ᱦᱚᱯᱚᱱᱮ ᱦᱩᱭᱱᱟ ᱥᱩᱯᱷᱚᱞ ᱢᱟᱨᱰᱤ, ᱱᱩᱭᱟᱜ ᱦᱟᱥᱟ ᱪᱟᱞᱟᱣ ᱟᱠᱟᱱᱟ ᱱᱚᱝ 1 ᱠᱮᱢᱵᱚᱞᱯᱩᱨ ᱥᱤᱴ ᱨᱮᱭᱟᱜ ᱦᱟᱭᱣᱮ ᱨᱮ ᱛᱤᱱᱟᱹᱜ ᱪᱚᱝ᱾ ᱟᱨ ᱚᱱᱟᱨᱮ ᱠᱷᱚᱛᱤᱯᱩᱨᱚᱱ ᱴᱟᱠᱟ ᱨᱮᱭᱟᱜ ᱠᱷᱚᱵᱚᱨ ᱛᱤᱱ ᱨᱮ ᱦᱩᱭᱱᱟ, ᱩᱱ ᱨᱮᱫᱚ ᱱᱩᱭ ᱟᱞᱯᱷᱨᱮᱰ ᱢᱩᱨᱢᱩ ᱥᱚᱸᱜᱮ ᱠᱟᱛᱮᱫ ᱱᱟᱛᱷᱨᱟᱡᱽ ᱢᱚᱱᱰᱚᱞ, ᱯᱩᱞᱚᱠ ᱢᱚᱱᱰᱚᱞ, ᱱᱚᱣᱟ ᱜᱚᱸᱥᱟᱭᱜᱟᱸᱣ ᱥᱟᱨᱠᱮᱞ ᱚᱯᱷᱤᱥ ᱨᱮ ᱢᱮᱱᱟᱜ ᱠᱤᱱ, ᱠᱟᱹᱢᱤ ᱠᱟᱱ ᱠᱤᱱ ᱱᱟᱛᱷᱨᱟᱡᱽ ᱢᱚᱱᱰᱚᱞ ᱟᱨ ᱱᱩᱭ ᱯᱩᱞᱚᱠ ᱪᱚᱱᱫᱨᱚ ᱵᱨᱚᱦᱢᱚ, ᱱᱩᱠᱤᱱ ᱦᱚᱸ ᱦᱩᱭ ᱫᱟᱲᱮᱭᱟᱜ ᱠᱷᱟᱡ ᱯᱟᱥᱮᱡ ᱚᱱᱟ ᱨᱮᱭᱟᱜ ᱴᱟᱠᱟ ᱵᱷᱟᱜᱟ ᱠᱤᱱ ᱦᱟᱛᱟᱣ ᱠᱟᱜᱼᱟ, ᱡᱟᱨ ᱡᱚᱱᱱᱚ ᱤᱧ ᱫᱚ ᱟᱹᱰᱤ ᱟᱸᱴ ᱠᱤᱱ ᱠᱷᱮᱫ ᱠᱤᱫᱤᱧᱟ, ᱟᱢᱟᱜ ᱦᱟᱥᱟ ᱵᱟᱝ ᱠᱟᱱᱟ ᱢᱮᱱ ᱠᱟᱛᱮ᱾ ᱢᱮᱱᱠᱷᱟᱱ ᱤᱧ ᱯᱚᱭᱮᱱᱴ ᱨᱮᱭᱟᱜ ᱤᱧ ᱧᱮᱞ ᱠᱟᱫᱟ, ᱤᱧ ᱫᱚ ᱡᱚᱛᱚᱣᱟᱜ ᱰᱚᱠᱩᱢᱮᱱᱴ ᱤᱧ ᱩᱰᱩᱠ ᱟᱠᱟᱫᱼᱟ ᱠᱳᱨᱴ ᱠᱷᱚᱱ, ᱚᱱᱟᱨᱮ ᱡᱚᱛᱚᱧ ᱧᱟᱢᱮᱫ ᱠᱟᱱᱟ᱾ ᱤᱧᱟᱹᱜ NRC ᱫᱚ ᱤᱧ ᱧᱟᱢ ᱠᱮᱫᱟ, ᱥᱩᱯᱷᱚᱞ ᱢᱟᱨᱰᱤ ᱨᱮᱱ ᱟᱯᱟᱛ ᱫᱚ ᱨᱤᱡᱷᱟᱹᱣ ᱢᱟᱨᱰᱤ ᱠᱟᱱᱟᱭ᱾ ᱤᱧᱟᱹᱜ ᱫᱚ ᱠᱷᱟᱹᱴᱤᱧ ᱵᱟᱰᱟᱭᱟ, ᱟᱨ ᱤᱧ ᱦᱟᱲᱟᱢᱵᱟ ᱫᱚ ᱤᱧᱤᱧ ᱧᱮᱞ ᱛᱤᱭᱳᱜ ᱞᱮᱫᱮᱭᱟ, ᱵᱟᱝ ᱨᱮᱦᱚᱸ 60-61 ᱥᱟᱞ ᱨᱮ ᱤᱧ ᱦᱟᱲᱟᱢᱵᱟᱭ ᱜᱚᱡ ᱵᱟᱹᱜᱤ ᱟᱠᱟᱫ ᱞᱮᱭᱟ᱾ ᱟᱨ ᱚᱱᱟᱛᱮ ᱤᱧ ᱫᱚ ᱟᱹᱰᱤ ᱫᱩᱠᱤᱧ ᱟᱹᱭᱠᱟᱹᱣᱮᱫ ᱠᱟᱱᱟ, ᱛᱮᱦᱮᱧ ᱮᱴᱟᱜ ᱦᱚᱲ ᱟᱞᱮᱭᱟᱜ ᱦᱟᱥᱟ ᱪᱮᱫᱟᱜ ᱠᱚ ᱫᱚᱠᱷᱚᱞᱟ? ᱢᱮᱱᱠᱷᱟᱱ ᱱᱚᱣᱟ ᱨᱮ ᱱᱩᱠᱩ ᱡᱚᱛᱚ ᱜᱮ ᱧᱮᱞᱮᱫ ᱠᱚᱣᱟᱹᱧ ᱱᱚᱝᱠᱟ ᱵᱟᱹᱲᱤᱡ ᱠᱚ ᱠᱟᱹᱢᱤ ᱠᱟᱱᱟ᱾ ᱢᱚᱱᱰᱚᱞ ᱠᱤᱱ ᱥᱩᱫᱷᱟᱹ ᱵᱟᱹᱠᱤᱱ ᱟᱸᱜᱚᱪᱮᱫ ᱠᱟᱱᱟ ᱤᱧᱟᱹᱜ ᱦᱟᱥᱟ ᱠᱟᱱᱟ ᱢᱮᱱᱛᱮ ᱫᱚ᱾ ᱩᱱᱠᱤᱱ ᱠᱤᱱ ᱢᱮᱱᱫᱟ, ᱦᱟᱹᱱᱤ ᱨᱤᱡᱷᱟᱹᱣ ᱢᱟᱨᱰᱤ ᱡᱟᱣᱱᱟ ᱴᱩᱰᱩ ᱨᱮᱱ ᱦᱚᱯᱚᱱ ᱠᱚ ᱠᱟᱱᱟ ᱠᱚ ᱥᱤᱨᱟᱹᱢ ᱢᱟᱨᱰᱤ, ᱡᱟᱝᱠᱤ ᱢᱟᱨᱰᱤ, ᱥᱟᱠᱷᱟᱭ ᱢᱟᱨᱰᱤ, ᱮᱢᱟᱱᱩᱭᱮᱞ ᱢᱟᱨᱰᱤ, ᱥᱮᱯᱷᱟᱱᱤᱭᱮᱞ ᱢᱟᱨᱰᱤ ᱟᱨ ᱵᱮᱱᱡᱟᱢᱤᱱ ᱢᱟᱨᱰᱤ, ᱥᱟᱶᱛᱮ ᱢᱮᱱᱟᱭᱟ ᱢᱚᱥᱮ ᱢᱟᱨᱰᱤ, ᱩᱱᱤ ᱨᱮᱱ ᱟᱯᱟᱛ ᱫᱚ ᱵᱮᱱᱡᱟᱢᱤᱱ ᱢᱟᱨᱰᱤ᱾ ᱱᱩᱠᱩ ᱡᱚᱢᱟᱵᱚᱱᱫᱤ ᱨᱮᱠᱤᱱ ᱫᱚᱦᱚ ᱟᱠᱟᱫ ᱠᱚᱣᱟ᱾ ᱟᱞᱮᱭᱟᱜ ᱯᱮ ᱴᱷᱮᱡ ᱡᱟᱭᱜᱟ ᱢᱮᱱᱟᱜ ᱛᱟᱞᱮᱭᱟ᱾ ᱱᱚᱝ 1 ᱠᱮᱢᱵᱚᱞᱯᱩᱨ ᱥᱤᱴ ᱨᱮ 18 ᱵᱤᱜᱷᱟᱹ ᱢᱮᱱᱟᱜᱼᱟ᱾ ᱚᱱᱟ ᱠᱷᱚᱡ ᱰᱷᱮᱨ ᱧᱚᱜ ᱜᱮ ᱠᱟᱴᱷᱟ ᱞᱮᱥᱟ ᱵᱟᱹᱧ ᱞᱟᱹᱭ ᱫᱟᱲᱮᱭᱟᱜ ᱠᱟᱱᱟ, ᱦᱤᱲᱤᱧ ᱠᱟᱜ ᱟᱹᱧ᱾ ᱴᱷᱤᱠ ᱜᱮᱭᱟ, ᱱᱚᱝ 1 ᱯᱷᱟᱭᱞᱟᱜᱩᱲᱤ ᱨᱮ ᱥᱤᱴ ᱨᱮ ᱢᱮᱱᱟᱜᱼᱟ, ᱱᱚᱝ 1 ᱯᱷᱟᱭᱞᱟᱜᱩᱲᱤ 2 ᱨᱮ ᱢᱮᱱᱟᱜᱼᱟ᱾ ᱱᱚᱣᱟ ᱯᱮ ᱡᱟᱭᱜᱟ ᱨᱮ ᱦᱟᱥᱟ ᱡᱚᱛᱚ ᱠᱮ ᱡᱚᱛᱚ ᱨᱮ ᱱᱩᱠᱤᱱ ᱵᱟᱨᱭᱟ ᱢᱚᱱᱰᱚᱞ ᱡᱩᱠᱛᱤ ᱠᱟᱛᱮ ᱩᱱᱠᱩ ᱦᱚᱲ ᱠᱤᱱ ᱟᱫᱮᱨ ᱠᱟᱜ ᱠᱚᱣᱟ᱾ ᱱᱚᱣᱟ ᱛᱚᱫᱚᱱᱛᱚ ᱟᱨ ᱵᱤᱪᱟᱹᱨ ᱯᱷᱟᱭᱥᱟᱞᱟ ᱞᱟᱹᱜᱤᱫ ᱪᱤᱞᱤ ᱢᱟᱱᱣᱟ ᱦᱚᱸ ᱵᱟᱝ ᱢᱤᱞᱟᱹᱣᱟᱹᱧ ᱠᱟᱱ ᱛᱟᱦᱮᱸ ᱠᱟᱱᱟ᱾ ᱟᱨ ᱥᱟᱶ ᱥᱚᱸᱜᱮ ᱛᱮ ᱟᱛᱳ ᱨᱮᱱ ᱦᱚᱲ ᱥᱩᱫᱷᱟᱹ ᱤᱧ ᱠᱚ ᱵᱤᱨᱳᱫᱷᱤ ᱛᱟᱵᱚᱧ ᱠᱟᱱᱟ ᱡᱮ ᱤᱧ ᱜᱮ ᱵᱚᱞᱮ ᱵᱟᱝᱢᱟᱧ ᱨᱮᱨᱮᱡ ᱠᱟᱱᱟ᱾ ᱢᱮᱱᱠᱷᱟᱱ ᱱᱚᱣᱟ ᱠᱚ ᱰᱚᱠᱩᱢᱮᱱᱴ ᱚᱨᱤᱡᱤᱱᱟᱞ ᱪᱮᱫ ᱦᱚᱸ ᱵᱟᱠᱚ ᱵᱟᱲᱟᱭᱟ᱾ ᱟᱨ ᱥᱟᱶᱛᱮ ᱢᱮᱱᱟᱜ ᱠᱚᱣᱟ ᱱᱚᱣᱟ ᱴᱷᱟᱹᱭ ᱨᱮ ᱩᱱᱤ ᱟᱞᱯᱷᱨᱮᱰ ᱥᱚᱨᱠᱟᱨ ᱢᱟᱹᱡᱷᱤ ᱟᱞᱯᱷᱨᱮᱰ ᱢᱩᱨᱢᱩ, ᱥᱟᱶᱛᱮ ᱢᱮᱱᱟᱭᱟ ᱢᱤᱫᱴᱮᱱ ᱫᱟᱞᱟᱞ ᱞᱮᱠᱟᱭ ᱠᱟᱹᱢᱤ ᱵᱟᱲᱟᱭᱮᱫ ᱠᱟᱱᱟ ᱱᱩᱭ ᱢᱟᱭᱥᱟ ᱥᱚᱨᱮᱱ᱾ ᱢᱮᱱᱠᱷᱟᱱ ᱱᱩᱭ ᱢᱟᱭᱥᱟ ᱥᱚᱨᱮᱱ ᱱᱩᱭ ᱜᱮ ᱞᱤᱰᱟᱨᱥᱤᱯ ᱨᱮ ᱛᱟᱦᱮᱱ ᱠᱟᱱᱟ, ᱱᱩᱭ ᱜᱮ ᱞᱤᱰᱤᱝ ᱮᱫ ᱠᱚ ᱠᱟᱱᱟ᱾ ᱱᱩᱭᱟᱜ ᱞᱤᱰᱤᱝ ᱠᱷᱟᱹᱛᱤᱨ ᱛᱮ ᱡᱚᱛᱚ ᱠᱚ ᱚᱱᱟ ᱦᱟᱥᱟ ᱠᱚ ᱫᱚᱠᱷᱚᱞ ᱦᱚᱪᱚ ᱟᱠᱟᱫ ᱠᱚᱣᱟ᱾ ᱟᱨ ᱚᱱᱟ ᱱᱚᱝ 1 ᱠᱮᱢᱵᱚᱞᱯᱩᱨ ᱥᱤᱴ ᱨᱮ ᱚᱠᱟᱴᱟᱜ ᱴᱟᱠᱟ ᱧᱟᱢ ᱟᱠᱟᱱ ᱜᱷᱟᱭᱯᱚᱛ ᱨᱮᱭᱟᱜ ᱱᱤᱨᱢᱟᱱ ᱵᱟᱵᱚᱫ ᱨᱮ ᱥᱚᱨᱠᱟᱨ ᱠᱷᱚᱱ ᱠᱷᱚᱛᱤᱯᱩᱨᱚᱱ ᱴᱟᱠᱟ ᱵᱟᱹᱧ ᱞᱟᱹᱭ ᱫᱟᱲᱮᱭᱟᱜᱼᱟ, ᱠᱷᱟᱹᱴᱤᱭᱟᱜ ᱫᱚ ᱞᱟᱹᱭ ᱠᱟᱛᱷᱟ ᱛᱤᱧ ᱟᱸᱡᱚᱢ ᱮᱫᱟ, ᱵᱟᱝ ᱨᱮᱦᱚᱸ ᱵᱚᱞᱮ 15 ᱞᱟᱠᱷ ᱴᱟᱠᱟ ᱩᱱᱤ ᱵᱟᱹᱵᱩᱨᱟᱢ ᱴᱩᱰᱩ ᱱᱚᱝ 1 ᱠᱮᱢᱵᱚᱞᱯᱩᱨ, ᱱᱚᱝ 1 ᱯᱷᱟᱭᱞᱟᱜᱩᱲᱤ ᱥᱤᱴ ᱨᱮ ᱢᱮᱱᱟᱭ, ᱩᱱᱤ ᱵᱟᱹᱵᱩᱨᱟᱢ ᱴᱩᱰᱩ ᱱᱚᱣᱟ ᱴᱟᱠᱟ ᱫᱚᱭ ᱟᱛᱟᱝ ᱠᱟᱜᱼᱟ᱾ ᱟᱨ ᱪᱮᱫ ᱞᱮᱠᱟ ᱪᱚ ᱩᱱᱤ ᱫᱚ ᱱᱚᱢᱤᱱᱤ ᱵᱮᱱᱟᱣ ᱮᱱᱟ, ᱱᱩᱭ ᱥᱩᱯᱷᱚᱞ ᱢᱟᱨᱰᱤ ᱨᱮᱱ ᱪᱤᱞᱤ ᱪᱚᱝ ᱯᱷᱚᱞᱥ ᱵᱮᱱᱟᱣ ᱠᱟᱛᱮᱫ, ᱨᱤᱯᱳᱨᱴ ᱵᱮᱱᱟᱣ ᱠᱟᱛᱮᱫ ᱞᱚᱞᱤᱛ ᱢᱟᱨᱰᱤ ᱧᱮᱞᱮᱭᱟ ᱢᱮᱱᱛᱮ, ᱛᱚᱫᱚᱱᱛᱮᱭᱟ ᱢᱮᱱᱛᱮ ᱚᱱᱟ ᱴᱟᱠᱟ ᱟᱡ ᱟᱛᱟᱝ ᱟᱠᱟᱫᱼᱟ, ᱜᱟᱭᱤᱵ ᱟᱠᱟᱫᱟᱭ᱾ ᱟᱨ ᱞᱚᱞᱤᱛ ᱢᱟᱨᱰᱤ ᱟᱹᱞᱩ ᱵᱟᱹᱥᱩ ᱜᱮ ᱪᱮᱫ ᱦᱚᱸ ᱵᱟᱭ ᱧᱮᱞᱮ ᱠᱟᱱᱟ᱾ ᱟᱨ ᱫᱩᱠᱤᱧ ᱵᱩᱡᱷᱟᱹᱣ ᱠᱟᱱᱟ ᱤᱧ ᱨᱮᱱ ᱵᱚᱭᱦᱟᱣᱟᱜ ᱥᱚᱢᱚᱥᱥᱟ ᱚᱠᱚᱭ ᱧᱮᱞᱮᱭᱟ? ᱚᱱᱟ ᱜᱷᱟᱨᱚᱸᱡᱽ ᱨᱮ ᱪᱤᱞᱤ ᱦᱚᱸ ᱵᱟᱠᱚ ᱛᱟᱦᱮᱱᱚᱜ ᱠᱟᱱᱟ᱾ ᱢᱮᱱᱠᱷᱟᱱ ᱱᱩᱠᱩ ᱴᱷᱚᱠ ᱦᱚᱲ ᱡᱟᱦᱟᱸ ᱞᱮᱠᱟᱛᱮ ᱦᱟᱥᱟ ᱡᱟᱭᱜᱟ ᱫᱚᱠᱷᱚᱞ ᱞᱟᱹᱜᱤᱫ ᱥᱤᱨᱟᱹᱢ ᱢᱟᱨᱰᱤ ᱟᱨ ᱩᱱᱤ ᱨᱮᱱ ᱚᱲᱟᱜ ᱦᱚᱲ ᱤᱞᱤᱥ ᱵᱟᱥᱠᱮ, ᱩᱱᱠᱤᱱ ᱫᱚ ᱞᱚᱞᱤᱛ ᱢᱟᱨᱰᱤᱭᱟᱜ ᱚᱲᱟᱜ ᱨᱮᱭᱟᱜ ᱦᱩᱲᱩ ᱪᱟᱣᱞᱮ ᱡᱚᱛᱚᱣᱟᱜ ᱟᱹᱠᱤᱱᱟᱜ ᱚᱲᱟᱜ ᱛᱮᱠᱤᱱ ᱞᱩᱴᱯᱟᱴ ᱤᱫᱤ ᱪᱟᱵᱟᱭᱮᱫ ᱠᱟᱱᱟ᱾ ᱟᱨ ᱚᱸᱰᱮ ᱠᱷᱚᱡ ᱜᱮ ᱤᱥᱤᱱ ᱠᱟᱛᱮ ᱫᱟᱠᱟ ᱡᱚᱢ ᱡᱟᱹᱨᱩᱲᱟ 7 ᱵᱟᱡᱟ, 10, 11, 12ᱴᱟ ᱠᱤᱱ ᱟᱹᱜᱩᱣᱟᱭ ᱠᱟᱱᱟ᱾ ᱤᱧ ᱨᱮᱱ ᱵᱚᱭᱦᱟ ᱦᱟᱞᱚᱛ ᱫᱚ ᱟᱹᱰᱤ ᱵᱟᱹᱲᱤᱡ ᱜᱮᱭᱟ᱾ ᱟᱨ ᱚᱱᱟᱛᱮ ᱤᱧ ᱫᱚ ᱟᱹᱰᱤ ᱫᱩᱠᱤᱧ ᱟᱹᱭᱠᱟᱹᱣᱮᱫ ᱠᱟᱱᱟ᱾ ᱱᱚᱣᱟ ᱯᱷᱟᱭᱥᱟᱞᱟ ᱞᱟᱹᱜᱤᱫ ᱤᱧ ᱱᱚᱜᱼᱚᱭ ᱱᱤᱛᱚᱜ ᱟᱭᱢᱟ ᱫᱤᱱ ᱵᱟᱫᱽ ᱨᱮ ᱱᱩᱠᱩᱧ ᱧᱟᱢ ᱠᱮᱫ ᱠᱚᱣᱟ, ᱩᱛᱛᱚᱨ ᱚᱧᱪᱚᱞ ᱨᱮᱱ ᱟᱹᱫᱤᱵᱟᱹᱥᱤ ᱮᱥᱳᱥᱤᱭᱮᱥᱚᱱ ᱨᱮᱱ ᱵᱚᱭᱦᱟ ᱠᱚ᱾ ᱤᱧ ᱱᱩᱠᱩ ᱴᱷᱮᱱ ᱜᱤᱧ ᱟᱥ ᱵᱷᱚᱨᱥᱟᱣ ᱠᱟᱱᱟ, ᱱᱩᱠᱩ ᱦᱚᱛᱮᱛᱮ ᱠᱷᱟᱹᱴᱤ ᱥᱤᱫᱽᱫᱷᱟᱱᱛᱚ ᱟᱨ ᱥᱚᱝᱥᱳᱫᱷᱚᱱ ᱤᱧ ᱫᱟᱹᱵᱤᱭᱮᱫ ᱠᱟᱱᱟ᱾ ᱱᱩᱱᱟᱹᱜ ᱫᱩᱠᱤᱧ ᱟᱹᱭᱠᱟᱹᱣᱮᱫ ᱠᱟᱱᱟ᱾ ᱛᱤᱱᱨᱮ ᱟᱞᱮᱭᱟᱜ ᱰᱤᱝᱰᱤᱝᱟ ᱟᱣᱩᱴᱯᱳᱥᱴ, ᱜᱨᱟᱢᱯᱩᱨ ᱟᱣᱩᱴᱯᱳᱥᱴ ᱨᱮ ᱯᱩᱞᱤᱥ ᱛᱷᱟᱱᱟ ᱢᱮᱱᱟᱜᱼᱟ, ᱚᱸᱰᱮ ᱠᱮᱥ ᱤᱧ ᱞᱟᱜᱟᱣ ᱞᱮᱫᱟ᱾ ᱢᱮᱱᱠᱷᱟᱱ ᱚᱸᱰᱮ ᱠᱚ ᱢᱮᱛᱟᱫᱤᱧᱟ, ᱦᱟᱥᱟ ᱡᱟᱭᱜᱟ ᱨᱮᱭᱟᱜ ᱫᱚ ᱟᱞᱮ ᱫᱚᱞᱮ ᱵᱟᱝ ᱠᱟᱱᱟ, ᱱᱚᱣᱟ ᱫᱚ ᱠᱳᱨᱴ ᱛᱮ ᱪᱟᱞᱟᱜ ᱛᱟᱢᱟ, ᱠᱳᱨᱴ ᱨᱮᱜᱮ ᱵᱤᱪᱟᱹᱨ ᱦᱚᱪᱚᱭ ᱢᱮ᱾ ᱴᱷᱤᱠ ᱜᱮᱭᱟ, ᱠᱳᱨᱴ ᱛᱮᱧ ᱟᱸᱜᱚᱪ ᱠᱮᱫᱟ᱾ ᱠᱳᱨᱴ ᱨᱮ ᱞᱳᱠᱥᱚᱵᱷᱟ ᱢᱮᱡᱤᱥᱴᱨᱮᱴ ᱴᱷᱮᱱ ᱵᱤᱪᱟᱹᱨ ᱦᱩᱭᱱᱟ᱾ ᱱᱩᱠᱩ ᱦᱚᱲ ᱤᱢᱟᱹᱧ ᱵᱟᱠᱚ ᱨᱮᱵᱮᱱ ᱠᱟᱱᱟ, ᱱᱚᱣᱟ ᱦᱟᱥᱟ ᱟᱲᱟᱜ ᱵᱟᱠᱚ ᱨᱮᱵᱮᱱ ᱠᱟᱱᱟ᱾ ᱚᱸᱰᱮ ᱠᱷᱚᱡ ᱯᱷᱮᱰ ᱮᱱᱟ ᱥᱤᱵᱤᱞ ᱠᱮᱥ ᱨᱮ᱾ ᱥᱤᱵᱤᱞ ᱠᱮᱥ ᱨᱮ ᱦᱟᱱᱟ ᱵᱚᱪᱷᱚᱨ ᱫᱤᱱ ᱠᱟᱞᱚᱢ ᱱᱚᱣᱟ 25, 23, 24 ᱠᱷᱚᱱ ᱮᱦᱚᱵ ᱠᱟᱛᱮ ᱱᱚᱜᱼᱚᱭ ᱱᱤᱛ ᱨᱟᱱᱤᱝ ᱪᱟᱞᱟᱜ ᱠᱟᱱᱟ᱾ ᱱᱳᱴᱤᱥ ᱦᱤᱡᱩᱜ ᱠᱟᱱᱟ, 12 ᱫᱚᱢ ᱦᱩᱭᱱᱟ ᱥᱤᱵᱤᱞ ᱠᱮᱥ ᱨᱮ, ᱢᱤᱫ ᱫᱤᱱ ᱦᱚᱸ ᱚᱠᱚᱭᱴᱟᱜ ᱦᱚᱸ ᱵᱟᱠᱚ ᱥᱮᱱ ᱠᱟᱱᱟ᱾ ᱵᱟᱝ ᱫᱚ ᱢᱚᱱᱰᱚᱞ ᱠᱤᱱ ᱪᱟᱞᱟᱣ ᱟᱠᱟᱱ, ᱵᱟᱝ ᱫᱚ ᱱᱩᱠᱩ ᱥᱚᱨᱠᱟᱨ ᱢᱟᱹᱡᱷᱤ ᱪᱟᱞᱟᱣ ᱟᱠᱟᱱ, ᱵᱟᱝ ᱫᱚ ᱱᱩᱠᱩ ᱚᱠᱚᱭ ᱟᱥᱟᱢᱤᱧ ᱵᱮᱱᱟᱣ ᱠᱮᱫ ᱠᱚ ᱦᱚᱲ, ᱱᱩᱠᱩ ᱠᱚ ᱪᱟᱞᱟᱣ ᱟᱠᱟᱱ, ᱢᱤᱫ ᱫᱤᱱ ᱦᱚᱸ ᱵᱟᱠᱚ ᱥᱮᱱ ᱠᱟᱱᱟ᱾ ᱯᱷᱟᱭᱥᱟᱞᱟ ᱵᱟᱝ ᱦᱩᱭ ᱠᱟᱱ ᱛᱤᱧᱟᱹ ᱱᱤᱛ ᱫᱷᱟᱹᱵᱤᱡ᱾ ᱤᱧ ᱫᱩᱠ ᱤᱧ ᱵᱩᱡᱷᱟᱹᱣᱮᱫ ᱠᱟᱱᱟ᱾ ᱟᱨ ᱚᱱᱟ ᱤᱭᱟᱹᱛᱮ ᱱᱤᱛᱚᱜ ᱪᱮᱫ ᱤᱧ ᱪᱤᱠᱟᱹᱭᱟ? ᱤᱧᱟᱹᱜ ᱥᱚᱢᱚᱥᱥᱟ, ᱤᱧ ᱛᱟᱦᱮᱱ ᱞᱟᱹᱜᱤᱫ ᱚᱲᱟᱜ ᱵᱟᱹᱱᱩᱜ ᱛᱤᱧᱟᱹ᱾ ᱤᱧ ᱵᱟᱵᱟ ᱦᱟᱥᱟ ᱨᱮ ᱚᱠᱟᱴᱟᱜ ᱤᱧ ᱫᱚ ᱢᱤᱫᱴᱮᱡ ᱥᱮᱝᱥᱚᱱ ᱚᱲᱟᱜ ᱤᱧ ᱧᱟᱢ ᱠᱟᱜᱼᱟ ᱥᱚᱨᱠᱟᱨ ᱛᱚᱨᱚᱯ ᱠᱷᱚᱱ ᱜᱚᱲᱚ, ᱚᱱᱟ ᱚᱲᱟᱜ ᱵᱤᱨᱤᱫ ᱞᱟᱹᱜᱤᱫ ᱤᱧ ᱪᱟᱞᱟᱜ ᱠᱟᱱ ᱨᱮ, ᱤᱧ ᱨᱮᱱ ᱵᱚᱭᱦᱟ ᱡᱚᱛᱚ ᱫᱚ ᱟᱠᱚᱣᱟᱜ ᱯᱚᱠᱮᱴ ᱨᱮᱠᱚ ᱫᱚᱦᱚ ᱠᱟᱫᱮ, ᱤᱧ ᱨᱮᱱ ᱵᱚᱭᱦᱟ ᱞᱚᱞᱤᱛ ᱢᱟᱨᱰᱤ᱾ ᱟᱨ ᱩᱱᱠᱩ ᱯᱷᱩᱥᱞᱟᱹᱣ ᱛᱮ ᱩᱱᱤ ᱠᱚ ᱮᱲᱮ ᱤᱫᱤᱭᱟ, ᱢᱮᱛᱟᱭ ᱠᱟᱱᱟ ᱠᱚ, "ᱟᱢ ᱫᱤᱫᱤ ᱦᱟᱥᱟᱭ ᱨᱮᱡ ᱮᱫ ᱢᱮᱭᱟ᱾" ᱟᱨ ᱚᱸᱰᱮ ᱫᱚ ᱟᱠᱚ ᱜᱮ ᱡᱚᱢᱟᱵᱚᱱᱫᱤ ᱨᱮ ᱢᱮᱱᱟᱜ ᱠᱚᱣᱟ, ᱢᱮᱱᱠᱷᱟᱱ ᱤᱧ ᱨᱮᱱ ᱵᱚᱭᱦᱟ ᱫᱚ ᱚᱱᱠᱟᱱ ᱚᱵᱷᱤᱜᱽᱜᱚᱛᱟ ᱵᱟᱹᱱᱩᱜ ᱛᱟᱭᱟ, ᱟᱹᱞᱩ ᱵᱟᱹᱥᱩᱣᱟᱹ ᱠᱟᱱᱟᱭ᱾ ᱩᱱᱤ ᱡᱮ ᱪᱟᱞᱟᱣ ᱠᱟᱛᱮ ᱡᱚᱢᱟᱵᱚᱱᱫᱤ ᱧᱮᱞᱟ, ᱚᱱᱟ ᱠᱷᱚᱢᱚᱛᱟ ᱵᱟᱹᱱᱩᱜ ᱛᱟᱭᱟ᱾ ᱟᱨ ᱟᱛᱳ ᱥᱩᱫᱷᱟᱹᱨ ᱨᱮᱱ ᱦᱚᱲ ᱚᱠᱚᱭᱴᱟᱜ ᱦᱚᱸ ᱵᱟᱠᱚ ᱠᱟᱥᱛᱟᱜ ᱠᱟᱱᱟ ᱡᱮ ᱩᱱᱤ ᱤᱧ ᱨᱮᱱ ᱵᱚᱭᱦᱟ ᱠᱚ ᱵᱩᱡᱷᱟᱹᱣᱮᱭᱟ, ᱱᱩᱭ ᱵᱮᱛᱥᱮᱵᱟ ᱢᱟᱨᱰᱤ ᱫᱚ ᱟᱢ ᱫᱟᱫᱟ, ᱟᱢ ᱫᱤᱫᱤ ᱠᱟᱱᱟᱭ ᱢᱮᱱᱛᱮ᱾ ᱮ ᱞᱚᱞᱤᱛ ᱢᱟᱨᱰᱤ, ᱢᱟ ᱵᱩᱡᱷᱟᱹᱣ ᱢᱮ, ᱚᱠᱚᱭ ᱦᱚᱸ ᱵᱟᱹᱱᱩᱜ ᱠᱚᱛᱤᱧᱟ ᱤᱧ ᱨᱮᱱ᱾ ᱟᱨ ᱱᱚᱣᱟ ᱫᱩᱠ ᱫᱚᱥᱟ ᱨᱮ ᱦᱟᱱᱛᱮ ᱱᱟᱛᱮ ᱠᱚᱭᱚᱜ ᱠᱟᱛᱮ ᱤᱧ ᱫᱚ ᱪᱮᱫ ᱞᱮᱠᱟᱛᱮ ᱪᱚ ᱤᱥᱚᱨ ᱵᱟᱵᱟ ᱫᱟᱭᱟ ᱜᱚᱲᱚ ᱛᱮ ᱱᱩᱠᱩ ᱵᱚᱭᱦᱟᱧ ᱧᱟᱢ ᱠᱮᱫ ᱠᱚ ᱩᱛᱛᱚᱨ ᱚᱧᱪᱚᱞ ᱨᱮᱱ, ᱱᱩᱠᱩ ᱴᱷᱮᱱ ᱜᱮ ᱡᱚᱛᱚ ᱫᱟᱭᱤᱛᱛᱚᱧ ᱮᱢᱟᱫ ᱠᱚᱣᱟ, ᱡᱮᱢᱚᱱ ᱫᱟᱭᱟ ᱠᱟᱛᱮ ᱱᱚᱣᱟ ᱠᱚ ᱜᱚᱲᱚᱣᱟᱹᱧ, ᱥᱚᱝᱥᱳᱫᱷᱚᱱ ᱠᱟᱹᱛᱤᱧ ᱟᱨ ᱟᱛᱳ ᱰᱤᱦᱟᱹᱛ ᱨᱮ ᱢᱚᱡᱽ ᱛᱤᱧ ᱛᱟᱦᱮᱸ ᱫᱟᱲᱮᱭᱟᱜ, ᱚᱲᱟᱜ ᱵᱮᱱᱟᱣ ᱞᱟᱹᱜᱤᱫ ᱡᱟᱭᱜᱟ᱾ ᱚᱸᱰᱮᱧ ᱟᱥ ᱮᱱᱟ, GRS ᱮ ᱯᱷᱳᱴᱳ ᱠᱤᱫᱤᱧᱟ᱾ ᱥᱤᱨᱟᱹᱢ ᱢᱚᱱᱰᱚᱞ ᱪᱟᱞᱟᱣ ᱠᱟᱛᱮ, ᱩᱱᱤ ᱥᱤᱨᱟᱹᱢ ᱢᱟᱨᱰᱤ ᱪᱟᱞᱟᱣ ᱠᱟᱛᱮ ᱤᱧ ᱵᱚᱭᱦᱟ ᱞᱚᱞᱤᱛ ᱢᱟᱨᱰᱤ ᱥᱮᱸᱫᱽᱨᱟ ᱧᱟᱢ ᱟᱹᱜᱩ ᱠᱮᱫᱮᱭᱟ ᱟᱨ ᱢᱩᱞ ᱠᱷᱩᱱᱴᱤ ᱚᱨ ᱛᱩᱫ ᱦᱚᱪᱚ ᱠᱮᱫᱮᱭᱟ᱾ ᱛᱤᱱᱨᱮ ᱚᱱᱟ ᱚᱲᱟᱜ ᱵᱷᱤᱴᱤ ᱨᱮ ᱢᱩᱞ ᱠᱷᱩᱱᱴᱤᱧ ᱵᱤᱫ ᱞᱮᱫ, GRS ᱱᱤᱭᱟᱹᱛᱮ ᱯᱷᱳᱴᱳ ᱠᱟᱱᱟᱞᱮ, ᱚᱱᱟᱭ ᱚᱨ ᱛᱩᱫ ᱦᱚᱪᱚ ᱠᱮᱫᱮᱭᱟ᱾ ᱟᱨ ᱩᱱᱨᱮ ᱤᱧ ᱡᱟᱶᱟᱭ ᱟᱨ ᱤᱧ ᱞᱤᱧ ᱪᱟᱞᱟᱣᱱᱟ, "ᱦᱮᱸᱫᱟ ᱵᱚᱭᱦᱟ, ᱦᱮᱸᱫᱟ ᱵᱟᱹᱵᱩ, ᱪᱮᱫᱟᱜ ᱮᱢ ᱱᱚᱝᱠᱟ ᱠᱮᱫᱟ?" ᱤᱧ ᱡᱟᱶᱟᱭ ᱢᱮᱛᱟᱫᱮᱭᱟ, "ᱮ ᱵᱟᱹᱵᱩ, ᱧᱮᱞ ᱢᱮ, ᱟᱢ ᱫᱤᱫᱤ ᱦᱚᱸ ᱟᱨ ᱟᱢ ᱦᱚᱸ ᱤᱧ ᱵᱟᱵᱟ ᱨᱮᱱ ᱦᱚᱯᱚᱱ ᱠᱟᱱᱟ ᱵᱮᱱ, ᱵᱟᱱᱟ ᱦᱚᱲ ᱛᱟᱦᱮᱱ ᱵᱮᱱ ᱢᱤᱞᱟᱹᱣ ᱠᱟᱛᱮ, ᱟᱢ ᱫᱚ ᱪᱮᱫᱟᱜ ᱚᱱᱟ ᱠᱷᱩᱱᱴᱤᱢ ᱚᱨ ᱵᱚᱡ ᱠᱮᱫᱟ?" ᱩᱱᱨᱮ ᱞᱚᱞᱤᱛ ᱪᱮᱫ ᱮ ᱪᱤᱠᱟ ᱠᱮᱫᱟ? ᱱᱩᱱᱟᱹᱜ ᱵᱟᱹᱲᱤᱡ ᱜᱮᱠᱚ ᱥᱤᱠᱷᱟᱹᱣ ᱠᱟᱫᱮᱭᱟ, ᱩᱱᱠᱤᱱ ᱫᱚ ᱦᱮᱡ ᱜᱮ ᱟᱞᱚᱢ ᱦᱮᱡ ᱦᱚᱪᱚ ᱠᱤᱱᱟ᱾ ᱮᱠᱟ ᱦᱟᱹᱥᱣᱟᱹᱭ ᱩᱰᱩᱠ ᱠᱮᱫᱟ ᱟᱨ ᱮᱠ ᱞᱟᱜᱟ ᱠᱮᱫ ᱞᱤᱧᱟᱹᱭ, ᱞᱟᱜᱟᱛᱮ 2 ᱦᱟᱛ ᱜᱟᱱ ᱟᱡ ᱠᱷᱚᱱ 2 ᱦᱟᱛ ᱜᱮ ᱯᱷᱟᱨᱟᱠ, ᱤᱱᱟᱹᱜ ᱜᱟᱱ ᱜᱮ ᱤᱧ ᱡᱟᱶᱟᱭ ᱵᱟᱭ ᱛᱤᱭᱳᱜ ᱦᱚᱪᱚ ᱞᱮᱱᱟ, ᱦᱟᱹᱥᱩ ᱛᱮ ᱦᱮᱞᱮᱡ ᱜᱚᱡ ᱠᱚᱜᱼᱟ ᱦᱩᱱᱟᱹᱝ᱾ ᱱᱩᱱᱟᱹᱜ ᱵᱟᱹᱲᱤᱡ ᱯᱚᱭᱡᱚᱱ ᱠᱚ ᱵᱷᱚᱨᱟᱣ ᱠᱟᱣᱫᱮᱭᱟ ᱤᱧ ᱵᱚᱭᱦᱟ ᱞᱚᱞᱤᱛ ᱢᱟᱨᱰᱤ ᱟᱹᱞᱤᱧ ᱩᱯᱚᱨ ᱛᱮ᱾ ᱫᱩᱠ ᱞᱤᱧ ᱵᱩᱡᱷᱟᱹᱣ ᱫᱟ, ᱚᱱᱟ ᱚᱲᱟᱜ ᱪᱤᱠᱟᱹ ᱛᱮᱞᱤᱧ ᱵᱮᱱᱟᱣᱟ? ᱥᱚᱨᱠᱟᱨ ᱛᱚᱨᱚᱯ ᱠᱷᱚᱱ ᱱᱚᱣᱟ ᱜᱮ ᱱᱤᱭᱚᱢ ᱦᱩᱭᱱᱟ ᱡᱮ ᱨᱚᱥᱤᱫ ᱵᱮᱜᱚᱨ ᱚᱲᱟᱜ ᱵᱟᱢ ᱫᱩᱲᱩᱵ ᱫᱟᱲᱮᱭᱟᱜᱼᱟ, ᱟᱢ ᱚᱠᱟ ᱡᱟᱭᱜᱟ ᱨᱮ ᱚᱲᱟᱜ ᱮᱢ ᱠᱷᱚᱡᱽ ᱠᱟᱱ᱾ ᱛᱚ ᱚᱱᱟ ᱚᱲᱟᱜ ᱰᱤᱸᱰᱟᱹ ᱞᱚᱞᱤᱛ ᱢᱟᱨᱰᱤ ᱚᱠᱟ ᱴᱷᱮᱡ ᱢᱮᱱᱟᱭ, ᱥᱩᱯᱷᱚᱞ ᱢᱟᱨᱰᱤ, ᱨᱤᱡᱷᱟᱹᱣ ᱢᱟᱨᱰᱤᱭᱟᱜ ᱦᱟᱥᱟ, ᱚᱸᱰᱮᱱᱟᱜ ᱨᱚᱥᱤᱫ 2 ᱱᱚᱝ ᱯᱷᱟᱭᱞᱟᱜᱩᱲᱤ ᱨᱮᱭᱟᱜ ᱚᱱᱟ ᱨᱚᱥᱤᱫ ᱤᱧᱤᱧ ᱮᱢ ᱠᱟᱜᱼᱟ, ᱚᱱᱟ ᱱᱤᱭᱮᱛᱮ ᱚᱲᱟᱜ ᱦᱮᱡ ᱮᱱ ᱛᱤᱧᱟᱹ᱾ ᱛᱚᱵᱮ ᱱᱤᱛᱚᱜ ᱤᱧ ᱚᱲᱟᱜ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱱᱤᱛ ᱵᱚᱨᱛᱚᱢᱟᱱ ᱚᱠᱟᱨᱮ ᱢᱮᱱᱟᱜ ᱞᱤᱧᱟᱹ? ᱤᱧ ᱡᱟᱶᱟᱭ ᱨᱟᱭᱥᱮᱱ ᱵᱮᱥᱨᱟ, ᱤᱧ ᱵᱮᱛᱥᱮᱵᱟ ᱢᱟᱨᱰᱤ, ᱮᱴᱟᱜ ᱦᱚᱲᱟᱜ ᱚᱲᱟᱜ ᱨᱮ ᱢᱮᱱᱟᱜ ᱞᱤᱧᱟᱹ᱾ ᱟᱯᱟᱛᱚᱛᱚ ᱛᱟᱦᱮᱸ ᱦᱟᱛᱟᱲᱚᱜ ᱢᱮᱱᱛᱮ ᱢᱮᱱᱟᱜ ᱞᱤᱧᱟᱹ᱾ ᱤᱧ ᱵᱟᱵᱟ ᱰᱤᱸᱰᱟᱹ ᱨᱮ ᱟᱹᱞᱤᱧ ᱞᱤᱧ ᱚᱲᱟᱜᱟ, ᱥᱟᱶ ᱥᱚᱸᱜᱮ ᱛᱮ ᱤᱧ ᱵᱚᱭᱦᱟ ᱞᱚᱞᱤᱛ ᱢᱟᱨᱰᱤ ᱟᱨ ᱟᱹᱞᱤᱧ ᱵᱟᱱᱟ ᱦᱚᱲ ᱢᱤᱞᱟᱹᱣ ᱠᱟᱛᱮ ᱞᱮ ᱛᱟᱦᱮᱱᱟ ᱟᱨ ᱞᱮ ᱟᱹᱥᱩᱞᱚᱜᱼᱟ ᱢᱮᱱᱛᱮ ᱟᱸᱥ ᱡᱚᱝ ᱛᱟᱦᱮᱸ ᱠᱟᱱ ᱛᱟᱹᱞᱤᱧᱟ᱾ ᱢᱮᱱᱠᱷᱟᱱ ᱟᱛᱳ ᱨᱮᱱ ᱥᱩᱫᱷᱟᱹ ᱜᱮ ᱱᱩᱱᱟᱹᱜ ᱵᱟᱹᱲᱤᱡ ᱠᱚ ᱠᱟᱹᱢᱤ ᱠᱟᱱᱟ, ᱟᱨ ᱵᱟᱹᱲᱛᱤ ᱠᱮ ᱵᱟᱹᱲᱛᱤ ᱢᱟᱭᱥᱟ ᱥᱚᱨᱮᱱ ᱟᱨ ᱟᱞᱯᱷᱨᱮᱰ ᱢᱩᱨᱢᱩ, ᱱᱩᱠᱤᱱ ᱜᱮ ᱡᱚᱛᱚ ᱦᱚᱲ ᱟᱹᱠᱤᱱᱟᱜ ᱛᱤ ᱨᱮ ᱫᱚᱦᱚ ᱠᱟᱛᱮ ᱱᱚᱣᱟ ᱵᱟᱹᱲᱤᱡ ᱚᱛᱛᱟᱪᱟᱨ, ᱢᱟᱱᱮ ᱪᱚᱨᱪᱟ ᱠᱤᱱ ᱠᱟᱹᱢᱤ ᱠᱟᱱᱟ᱾ ᱱᱚᱣᱟ ᱜᱮ ᱫᱩᱠ ᱨᱮᱭᱟᱜ ᱵᱤᱥᱚᱭ ᱤᱧ ᱞᱟᱹᱭ ᱠᱮᱫᱟ᱾ ᱢᱟ ᱛᱚᱵᱮ ᱱᱮᱦᱚᱨ ᱱᱤᱭᱟᱹ ᱜᱮ ᱩᱛᱛᱚᱨ ᱚᱧᱪᱚᱞ ᱟᱹᱫᱤᱵᱟᱹᱥᱤ ᱮᱥᱳᱥᱤᱭᱮᱥᱚᱱ ᱨᱮᱱ ᱠᱚᱢᱤᱴᱤ ᱠᱚ ᱴᱷᱮᱱ ᱤᱧ ᱫᱟᱹᱵᱤ ᱱᱮᱦᱚᱨ ᱤᱧ ᱫᱚᱦᱚ ᱠᱮᱫᱟ᱾